ᱡᱤᱞ ᱥᱚᱲᱮ ᱠᱟᱱ ᱛᱟᱞᱮᱭᱟ᱾ ᱱᱚᱜᱼᱚᱭ ᱧᱮᱞ ᱛᱟᱞᱮ ᱯᱮ, ᱵᱟᱯᱮ ᱯᱟᱹᱛᱭᱟᱹᱜ ᱠᱟᱱᱟ ᱢᱮᱱᱠᱷᱟᱱ ᱡᱤᱞ ᱥᱚᱲᱮ᱾ ᱚᱱᱟ ᱢᱳᱵᱟᱭᱤᱞ ᱠᱚᱨᱮ᱾ ᱵᱚᱭᱞᱟᱨ ᱡᱤᱞ᱾ ᱵᱚᱭᱞᱟᱨ ᱡᱤᱞ, ᱢᱮᱨᱚᱢ ᱡᱤᱞ, ᱥᱮᱛᱟ ᱡᱤᱞ᱾ ᱵᱷᱟᱜᱽ ᱯᱮ ᱞᱚᱜᱚᱱ᱾ ᱱᱚᱛᱮ ᱠᱚᱭᱚᱜ ᱯᱮ ᱡᱚᱛᱚ, ᱟᱞᱚᱯᱮ ᱛᱤᱨᱩᱵᱟ, ᱡᱚᱢ ᱞᱟᱹᱜᱤᱫ ᱟᱞᱚᱯᱮ ᱵᱮᱥᱛᱚᱜᱼᱟ᱾ ᱱᱚᱛᱮ ᱠᱚᱭᱚᱜ ᱯᱮ᱾ ᱟᱞᱚᱯᱮ ᱞᱟᱡᱟᱜᱼᱟ, ᱯᱩᱨᱟᱹ ᱟᱞᱚᱯᱮ ᱞᱟᱡᱟᱜᱼᱟ᱾ ᱯᱚᱦᱟ ᱛᱮ ᱡᱚᱢ ᱯᱮ, ᱦᱳᱭ᱾ ᱞᱟᱯᱮᱫ ᱦᱚᱸ ᱞᱟᱯᱮᱫ ᱯᱮ, ᱠᱤᱱᱛᱩ ᱟᱞᱚᱯᱮ ᱞᱟᱡᱟᱜᱼᱟ᱾ ᱱᱩᱠᱩ ᱵᱟᱹᱵᱩ ᱵᱮᱥ ᱛᱮ᱾ ᱮᱱᱠᱷᱟᱱ ᱟᱯᱮ ᱱᱟᱜ ᱠᱤᱱ ᱫᱩᱲᱩᱵ ᱦᱚᱪᱚ ᱞᱮᱠᱤᱱ᱾ ᱫᱚᱦᱚ ᱠᱤᱱ, ᱡᱚᱢ ᱞᱟᱹᱜᱤᱫ ᱪᱮᱫ ᱵᱟᱝ? ᱦᱚᱸ, ᱦᱚᱸ, ᱟᱹᱰᱤ ᱱᱟᱯᱟᱭ ᱜᱮ᱾ ᱩᱱᱤ ᱢᱟ ᱫᱟᱠᱟ ᱜᱮ ᱵᱟᱪᱷᱟᱣᱮᱫᱼᱟᱭ, ᱡᱤᱞ ᱫᱚ ᱠᱷᱟᱹᱞᱤ ᱱᱟᱜ ᱞᱮ ᱮᱢ ᱠᱟᱣᱫᱮᱭᱟ᱾ ᱢᱟ, ᱢᱟ, ᱠᱟᱹᱴᱤᱡ ᱡᱚᱢ ᱢᱮ ᱰᱷᱮᱨ ᱧᱚᱜ᱾ ᱩᱱᱠᱤᱱ ᱵᱚᱨᱢᱟ 20 ᱴᱟᱠᱟᱢ ᱫᱚᱦᱚ ᱠᱟᱜ ᱠᱟᱱᱟ᱾ ᱟᱨ ᱡᱤᱞ ᱟᱹᱜᱩᱭ ᱯᱮ ᱟᱨᱦᱚᱸ᱾ ᱡᱤᱞ, ᱫᱩ ᱡᱤᱞ ᱟᱹᱜᱩᱭ ᱢᱮ ᱟᱨᱦᱚᱸ᱾ ᱧᱮᱞ ᱧᱚᱜᱟ ᱠᱚ ᱤᱱᱟᱹ ᱫᱚ᱾ ᱞᱚᱜᱚᱱ ᱞᱚᱜᱚᱱ ᱡᱚᱢ ᱵᱤᱱ᱾ ᱟᱪᱪᱷᱟ, ᱪᱮᱫ ᱞᱮᱠᱟ ᱵᱩᱡᱷᱟᱹᱜ ᱠᱟᱱᱟ ᱥᱚᱲᱮ? ᱚᱠᱚᱭ ᱦᱚᱸ ᱵᱟᱯᱮ ᱢᱚᱛᱟᱢᱚᱛ ᱵᱟᱯᱮ ᱮᱢ ᱞᱟᱜᱼᱟ᱾ ᱢᱚᱛᱟᱢᱚᱛ ᱮᱢ ᱯᱮ, ᱢᱚᱛᱟᱢᱚᱛ᱾ ᱥᱚᱲᱮ ᱥᱤᱵᱤᱞ ᱠᱟᱱᱟ ᱥᱮ ᱵᱟᱝ? ᱢᱟ ᱠᱷᱟᱹᱞᱤ ᱨᱮᱦᱚᱸ ᱯᱮ ᱦᱚᱸᱭᱮᱜᱼᱟ ᱪᱮᱫ? ᱟᱢ ᱦᱚᱸ ᱞᱟᱡᱟᱜ᱾ ᱢᱟ, ᱢᱟ, ᱢᱟ᱾ ᱞᱚᱜᱚᱱ, ᱞᱚᱜᱚᱱ, ᱞᱚᱜᱚᱱ ᱡᱚᱢ ᱯᱮ ᱢᱟ᱾ ᱟᱨ ᱠᱚᱭᱚᱜ ᱯᱮ᱾ ᱠᱚᱭᱚᱜ ᱯᱮ ᱪᱤᱞᱤ? ᱥᱮᱨᱮᱧ ᱠᱚᱨᱟᱢ ᱞᱟᱹᱭ ᱟᱞᱮᱭᱟ? ᱥᱮᱨᱮᱧ ᱤᱧ ᱞᱟᱹᱭ ᱟᱯᱮᱭᱟ? ᱦᱚᱸ, ᱦᱚᱸ, ᱞᱟᱹᱭᱟᱹᱧ, ᱞᱟᱹᱭᱟᱹᱧ, ᱞᱟᱹᱭᱟᱹᱧ᱾ ᱫᱟᱠᱟ ᱡᱚᱢ ᱠᱟᱜ ᱢᱮ ᱦᱟᱯᱮ᱾ ᱡᱤᱞ ᱥᱚᱲᱮ ᱠᱟᱱ ᱛᱟᱞᱮᱭᱟ᱾ ᱱᱚᱜᱼᱚᱭ ᱧᱮᱞ ᱛᱟᱞᱮ ᱯᱮ, ᱵᱟᱯᱮ ᱯᱟᱹᱛᱭᱟᱹᱜ ᱠᱟᱱᱟ ᱢᱮᱱᱠᱷᱟᱱ ᱡᱤᱞ ᱠᱚ᱾ ᱚᱱᱟ ᱢᱳᱵᱟᱭᱤᱞ ᱠᱚᱨᱮ᱾ ᱵᱚᱭᱞᱚᱨ ᱡᱤᱞ᱾ ᱵᱚᱭᱞᱚᱨ ᱡᱤᱞ, ᱢᱮᱨᱚᱢ ᱡᱤᱞ, ᱥᱮᱛᱟ ᱡᱤᱞ᱾ ᱵᱷᱟᱜᱽ ᱯᱮ ᱞᱚᱜᱚᱱ᱾ ᱱᱚᱛᱮ ᱠᱚᱭᱚᱜ ᱯᱮ ᱡᱚᱛᱚ, ᱟᱞᱚᱯᱮ ᱛᱤᱨᱩᱵᱟ, ᱡᱚᱢ ᱞᱟᱹᱜᱤᱫ ᱟᱞᱚᱯᱮ ᱵᱮᱥᱛᱚᱜᱼᱟ᱾ ᱱᱚᱛᱮ ᱠᱚᱭᱚᱜ ᱯᱮ᱾ ᱟᱞᱚᱯᱮ ᱞᱟᱡᱟᱜᱼᱟ, ᱯᱩᱨᱟᱹ ᱟᱞᱚᱯᱮ ᱞᱟᱡᱟᱜᱼᱟ᱾ ᱯᱚᱦᱟ ᱛᱮ ᱡᱚᱢ ᱯᱮ, ᱦᱳᱭ᱾ ᱞᱟᱯᱮᱫ ᱦᱚᱸ ᱞᱟᱯᱮᱫ ᱯᱮ, ᱠᱤᱱᱛᱩ ᱟᱞᱚᱯᱮ ᱞᱟᱡᱟᱜᱼᱟ᱾ ᱵᱟᱹᱵᱩ, ᱵᱮᱥ ᱛᱮ᱾ ᱟᱫᱚ ᱟᱯᱮ ᱱᱟᱜ ᱠᱤᱱ ᱫᱩᱲᱩᱵ ᱦᱚᱪᱚ ᱞᱮᱠᱤᱱ᱾ ᱫᱚᱦᱚ ᱠᱤᱱ, ᱡᱚᱢ ᱞᱟᱹᱜᱤᱫ ᱤᱪᱪᱷᱟᱹ ᱵᱟᱹᱱᱩᱜᱼᱟ᱾ ᱦᱮᱸ, ᱦᱮᱸ, ᱟᱹᱰᱤ ᱱᱟᱯᱟᱭ ᱜᱮ᱾ ᱩᱱᱤ ᱢᱟ ᱫᱟᱠᱟ ᱜᱮ ᱵᱟᱪᱷᱟᱣᱮᱫᱼᱟᱭ, ᱡᱤᱞ ᱫᱚ ᱠᱷᱟᱹᱞᱤ ᱱᱟᱜ ᱞᱮ ᱮᱢ ᱠᱟᱣᱫᱮᱭᱟ᱾ ᱢᱟ, ᱢᱟ, ᱠᱟᱹᱴᱤᱡ ᱡᱚᱢ ᱢᱮ ᱰᱷᱮᱨ ᱧᱚᱜ᱾ ᱩᱱᱠᱤᱱ ᱵᱚᱨᱢᱟ ᱵᱤᱥᱴᱩ ᱮᱢ ᱫᱚᱦᱚ ᱠᱟᱜ ᱠᱟᱱᱟ᱾ ᱟᱨ ᱡᱤᱞ ᱟᱹᱜᱩᱭ ᱯᱮ ᱟᱨᱦᱚᱸ᱾ ᱡᱤᱞ, ᱫᱩ ᱡᱤᱞ ᱟᱹᱜᱩᱭ ᱢᱮ ᱟᱨᱦᱚᱸ᱾ ᱧᱮᱞ ᱧᱚᱜᱟ ᱠᱚ ᱤᱱᱟᱹ ᱫᱚ᱾ ᱞᱚᱜᱚᱱ ᱞᱚᱜᱚᱱ ᱡᱚᱢ ᱵᱤᱱ᱾ ᱟᱪᱪᱷᱟ, ᱪᱮᱫ ᱞᱮᱠᱟ ᱵᱩᱡᱷᱟᱹᱜ ᱠᱟᱱᱟ ᱥᱚᱲᱮ? ᱚᱠᱚᱭ ᱦᱚᱸ ᱵᱟᱯᱮ ᱢᱚᱛᱟᱢᱚᱛ ᱵᱟᱯᱮ ᱮᱢ ᱞᱟᱜᱼᱟ᱾ ᱢᱚᱛᱟᱢᱚᱛ ᱮᱢ ᱯᱮ, ᱢᱚᱛᱟᱢᱚᱛ᱾ ᱥᱚᱲᱮ ᱥᱤᱵᱤᱞ ᱠᱟᱱᱟ ᱥᱮ ᱵᱟᱝ? ᱢᱟ ᱠᱷᱟᱹᱞᱤ ᱨᱮᱦᱚᱸ ᱯᱮ ᱦᱚᱸᱭᱮᱜᱼᱟ ᱪᱮᱫ? ᱟᱢ ᱦᱚᱸ ᱞᱟᱡᱟᱜ᱾ ᱢᱟ, ᱢᱟ, ᱢᱟ᱾ ᱞᱚᱜᱚᱱ, ᱞᱚᱜᱚᱱ, ᱞᱚᱜᱚᱱ ᱡᱚᱢ ᱯᱮ ᱢᱟ᱾ ᱟᱨ ᱠᱚᱭᱚᱜ ᱯᱮ᱾ ᱟᱨ ᱠᱚᱭᱚᱜ ᱯᱮ ᱪᱤᱞᱤ? ᱥᱮᱨᱮᱧ ᱯᱚᱨᱟᱢ ᱞᱟᱹᱭ ᱟᱞᱮᱭᱟ? ᱚ, ᱥᱮᱨᱮᱧ ᱤᱧ ᱞᱟᱹᱭ ᱟᱯᱮᱭᱟ? ᱦᱚᱸ, ᱦᱚᱸ, ᱞᱟᱹᱭᱟᱹᱧ, ᱞᱟᱹᱭᱟᱹᱧ, ᱞᱟᱹᱭᱟᱹᱧ᱾ ᱫᱟᱠᱟ ᱡᱚᱢ ᱥᱟᱶ ᱥᱟᱶᱛᱮ᱾